ᱟᱢ ᱢᱟᱨᱟᱝ ᱠᱟᱛᱮ ᱫᱚ ᱪᱮᱫ ᱦᱚᱸ ᱩᱱᱟᱹᱜ ᱫᱚ ᱞᱟᱵᱷ ᱫᱚ ᱵᱟᱝ, ᱪᱤᱠᱟᱹᱛᱮ ᱡᱚᱢᱟᱜ ᱧᱩᱣᱟᱜ ᱚᱲᱟᱜ ᱫᱩᱣᱟᱹᱨ ᱫᱚᱢ ᱵᱮᱱᱟᱣ ᱜᱮᱭᱟ, ᱛᱚᱵᱮ ᱤᱱᱟᱹ ᱨᱮᱫᱚ ᱥᱚᱢᱟᱡᱽ ᱨᱮᱭᱟᱜ ᱩᱫᱽᱫᱷᱟᱨ ᱵᱟᱝ, ᱟᱢᱟᱜ ᱥᱮᱬᱟ ᱫᱚ ᱪᱮᱫ ᱞᱟᱵᱷ ᱦᱚᱸ ᱵᱟᱝᱟ᱾ ᱛᱤᱱ ᱡᱚᱦᱚᱜ ᱯᱟᱹᱪᱷᱞᱟᱹ ᱨᱮ ᱛᱟᱦᱮᱸ ᱟᱠᱟᱱ ᱦᱚᱲ, ᱢᱤᱫ ᱵᱟᱨ ᱦᱚᱲ, ᱟᱢ ᱛᱤᱱᱟᱹᱜ ᱮᱢ ᱫᱟᱲᱮᱭᱟᱜᱼᱟ, ᱤᱱᱟᱹᱜ ᱦᱚᱲ ᱫᱚ ᱟᱢ ᱚᱨ ᱨᱟᱠᱟᱵ ᱛᱮ ᱦᱩᱭᱟᱢᱟ, ᱩᱱᱠᱩ ᱜᱟᱛᱮ ᱛᱮ ᱦᱩᱭᱟᱢᱟ, ᱩᱱᱠᱩ ᱢᱟᱲᱟᱝ ᱛᱮ ᱦᱩᱭᱟᱢᱟ᱾ ᱡᱮᱛᱮ ᱦᱚᱲ ᱜᱮ ᱡᱩᱫᱤ ᱚᱱᱟ ᱵᱚᱱ ᱩᱭᱦᱟᱹᱨᱟ, ᱤᱱᱟᱹ ᱠᱷᱟᱱ ᱫᱚ ᱟᱵᱚ ᱡᱩᱫᱤ ᱤᱧᱟᱹᱜ ᱥᱟᱢᱚᱨᱛᱷᱚ ᱠᱮ ᱦᱤᱥᱟᱹᱵ ᱥᱮ ᱤᱧ ᱛᱤᱱᱟᱹᱜ ᱤᱧ ᱜᱚᱲᱚ, ᱢᱤᱫᱴᱟᱹᱜ ᱜᱤᱫᱽᱨᱟᱹ ᱪᱮ ᱢᱤᱫᱴᱟᱹᱜ ᱚᱲᱟᱜ ᱤᱧ ᱚᱨ ᱨᱟᱠᱟᱵ ᱫᱟᱲᱮᱭᱟᱠᱚᱣᱟ, ᱪᱮ ᱢᱤᱫᱴᱟᱹᱜ ᱜᱤᱫᱽᱨᱟᱹᱧ ᱚᱨ ᱨᱟᱠᱟᱵ ᱫᱟᱲᱮᱭᱟᱭᱟ, ᱪᱮ ᱢᱤᱫᱴᱟᱹᱜ ᱥᱚᱢᱟᱡᱽ, ᱪᱮ ᱢᱤᱫᱴᱟᱹᱜ ᱟᱹᱛᱩᱧ ᱨᱟᱠᱟᱵ ᱫᱟᱲᱮᱭᱟᱜᱼᱟ, ᱤᱧᱤᱧ ᱩᱭᱦᱟᱹᱨᱚᱜᱼᱟ, ᱛᱤᱱᱟᱹᱜ ᱦᱚᱲᱤᱧ ᱨᱟᱠᱟᱵ ᱫᱟᱲᱮᱭᱟᱠᱚᱣᱟ᱾ ᱚᱱᱟ ᱡᱩᱫᱤ ᱟᱵᱚ ᱵᱚᱱ ᱠᱚᱨᱟᱣᱟ, ᱡᱟᱦᱟᱸᱭ ᱠᱚ ᱯᱟᱹᱪᱷᱞᱟᱹ ᱟᱠᱟᱱ ᱦᱚᱲ ᱠᱚᱦᱚᱸ ᱵᱚᱱ ᱢᱟᱲᱟᱝ ᱫᱟᱲᱮᱭᱟᱠᱚᱣᱟ᱾ ᱡᱚᱛᱚ ᱦᱚᱲ ᱴᱷᱮᱱ ᱜᱮ ᱱᱮᱦᱚᱨ, ᱠᱮᱵᱚᱞ ᱟᱯᱱᱟᱨ ᱞᱟᱹᱜᱤᱫ ᱛᱮ ᱱᱤᱡᱮ ᱵᱟᱧᱪᱟᱣ ᱥᱟᱶᱛᱮ ᱜᱤᱫᱽᱨᱟᱹ, ᱟᱵᱚ ᱥᱚᱢᱟᱡᱽ ᱵᱟᱧᱪᱟᱣ ᱞᱟᱹᱜᱤᱫ ᱠᱷᱟᱱ ᱱᱤᱭᱟᱹ ᱠᱟᱛᱷᱟ ᱫᱚᱵᱚᱱ ᱩᱭᱦᱟᱹᱨ ᱫᱚᱦᱚ ᱠᱟᱜᱼᱟ᱾ ᱟᱨ ᱩᱱᱤ ᱦᱤᱥᱟᱹᱵ ᱛᱮ ᱟᱵᱚ ᱠᱟᱹᱢᱤ ᱵᱚᱱ ᱮᱦᱚᱵ ᱠᱷᱟᱱ, ᱤᱧ ᱫᱚ ᱟᱵᱚᱣᱟᱜ ᱡᱟᱹᱛᱤ ᱫᱚ ᱱᱩᱱ ᱞᱟᱛᱟᱨ ᱫᱚ ᱵᱟᱝ ᱛᱟᱦᱮᱱᱟ᱾ ᱟᱵᱚ ᱡᱟᱹᱛᱤ ᱫᱚ ᱢᱟᱲᱟᱝ ᱜᱮᱭᱟ ᱵᱚ, ᱩᱱᱟᱹᱜ ᱫᱚ ᱵᱟᱵᱚ ᱩᱭᱦᱟᱹᱨᱟ᱾ ᱟᱵᱚ ᱡᱚᱛᱚ ᱠᱷᱚᱱ ᱢᱟᱲᱟᱝ ᱦᱚᱲ ᱠᱟᱱᱟ ᱵᱚ ᱟᱨ ᱢᱟᱲᱟᱝ ᱨᱮᱜᱮ ᱵᱚ ᱛᱟᱦᱮᱱᱟ᱾